ᱟᱨ ᱟᱞᱮᱭᱟᱜ TRMS Santali welfare YouTube channel ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱟᱯᱮ ᱛᱟᱞᱟ ᱢᱤᱫᱴᱮᱱ ᱱᱟᱣᱟ ᱤᱱᱯᱷᱚᱨᱢᱮᱴᱤᱵᱷ ᱵᱷᱤᱰᱤᱭᱳ ᱛᱮ ᱥᱮᱴᱮᱨ ᱟᱠᱟᱱᱟ᱾ ᱤᱱᱯᱷᱚᱨᱢᱮᱴᱤᱵᱷ ᱫᱚ ᱦᱩᱭᱩᱜ ᱠᱟᱱᱟ ᱵᱟᱝᱞᱟᱨ ᱟᱵᱟᱥ ᱡᱳᱡᱚᱱᱟ ᱥᱮ ᱵᱟᱝᱞᱟᱨ ᱵᱟᱲᱤ, ᱡᱟᱦᱟᱸ ᱫᱚ ᱨᱟᱡᱽᱡᱚ ᱥᱚᱨᱠᱟᱨ ᱴᱟᱠᱟᱭ ᱮᱢᱚᱜ ᱠᱟᱱᱟᱭ᱾ ᱚᱱᱟ ᱵᱟᱝᱞᱟᱨ ᱟᱵᱟᱥ ᱡᱳᱡᱚᱱᱟ ᱨᱮ ᱚᱠᱚᱭ ᱠᱚᱣᱟᱜ ᱧᱩᱛᱩᱢ ᱢᱮᱱᱟᱜᱼᱟ ᱥᱮ ᱚᱠᱚᱭ ᱠᱚ ᱱᱮᱥ ᱠᱚ ᱧᱟᱢ ᱮᱫᱟ, ᱟᱨ ᱱᱚᱣᱟ ᱞᱤᱥᱴ ᱫᱚ ᱚᱠᱟᱨᱮ ᱧᱟᱢᱚᱜᱼᱟ, ᱱᱚᱣᱟ ᱯᱩᱨᱟᱹ ᱵᱤᱥᱛᱟᱨᱤᱛᱚ ᱛᱚᱛᱛᱷᱚ ᱱᱚᱣᱟ ᱵᱷᱤᱰᱤᱭᱳ ᱛᱟᱞᱟᱛᱤᱧ ᱮᱢᱟ ᱯᱮᱭᱟ᱾ ᱢᱟ ᱮᱱᱠᱷᱟᱱ ᱵᱷᱟᱜᱮ ᱴᱷᱤᱠ ᱧᱮᱞ ᱛᱟᱵᱚᱱ ᱯᱮ᱾ ᱯᱨᱚᱛᱷᱚᱢ ᱨᱮᱯᱮ ᱪᱟᱞᱟᱜᱼᱟ ᱡᱮᱞᱟ ᱨᱮᱱᱟᱜ ᱳᱭᱮᱵᱥᱟᱭᱤᱴ᱾ ᱩᱫᱟᱦᱚᱨᱚᱱ ᱥᱚᱨᱩᱯ ᱵᱟᱸᱠᱩᱲᱟ ᱡᱮᱞᱟ gov.in ᱨᱤᱧ ᱪᱟᱞᱟᱜ ᱠᱟᱱᱟ, ᱵᱟᱸᱠᱩᱲᱟ ᱡᱮᱞᱟ ᱨᱮᱱᱟᱜ ᱳᱭᱮᱵᱥᱟᱭᱤᱴ ᱨᱮ᱾ ᱱᱚᱣᱟ ᱫᱚ ᱦᱩᱭᱩᱜ ᱠᱟᱱᱟ ᱵᱟᱸᱠᱩᱲᱟ ᱨᱮᱱᱟᱜ ᱚᱯᱷᱤᱥᱤᱭᱟᱞ ᱳᱭᱮᱵᱥᱟᱭᱤᱴ᱾ ᱱᱚᱣᱟ ᱳᱭᱮᱵᱥᱟᱭᱤᱴ ᱨᱮ ᱯᱮ ᱪᱟᱞᱟᱣ ᱞᱮᱱᱠᱷᱟᱱ ᱜᱮ ᱵᱟᱝᱞᱟᱨ ᱟᱵᱟᱥ ᱡᱳᱡᱚᱱᱟ ᱨᱮᱱᱟᱜ ᱯᱩᱨᱟᱹ ᱞᱤᱥᱴ ᱯᱮ ᱧᱟᱢᱟ᱾ ᱱᱚᱣᱟ ᱞᱤᱥᱴ ᱨᱮ ᱚᱠᱚᱭ ᱠᱚᱣᱟᱜ ᱧᱩᱛᱩᱢ ᱢᱮᱱᱟᱜᱼᱟ ᱥᱮ ᱟᱛᱳ ᱨᱮ ᱚᱠᱚᱭ ᱠᱚ ᱚᱲᱟᱜ ᱨᱮᱱᱟᱜ ᱴᱟᱠᱟ ᱠᱚ ᱧᱟᱢ ᱮᱫᱟ, ᱥᱟᱱᱟᱢ ᱯᱮ ᱵᱩᱡᱷᱟᱹᱣ ᱫᱟᱲᱮᱭᱟᱜᱼᱟ ᱥᱮ ᱯᱮ ᱧᱮᱞ ᱫᱟᱲᱮᱭᱟᱜᱼᱟ᱾ ᱱᱚᱣᱟ ᱡᱟᱦᱟᱸ ᱱᱚᱰᱮ ᱧᱮᱞᱚᱜ ᱠᱟᱱᱟ ᱯᱨᱚᱛᱷᱚᱢ ᱨᱮᱜᱮ ᱱᱚᱣᱟᱴᱟᱜ ᱵᱟᱝᱞᱟᱨ ᱵᱟᱲᱤ, ᱱᱚᱣᱟ ᱨᱮᱯᱮ ᱴᱟᱪᱟ᱾ ᱴᱟᱪ ᱞᱮᱱᱠᱷᱟᱱ ᱜᱮ ᱱᱚᱝᱠᱟᱱ ᱢᱤᱫᱴᱮᱱ ᱤᱱᱴᱟᱨᱯᱷᱮᱥ ᱳᱯᱮᱱᱚᱜᱼᱟ᱾ ᱚᱸᱰᱮ ᱯᱨᱚᱛᱛᱮᱠᱴᱤ ᱵᱞᱚᱠ, ᱯᱨᱚᱛᱛᱮᱠᱴᱤ ᱜᱨᱟᱢ ᱯᱚᱧᱪᱟᱭᱮᱛ ᱨᱮᱱᱟᱜ ᱞᱤᱥᱴ ᱯᱮ ᱧᱟᱢᱟ ᱱᱚᱰᱮ᱾ ᱡᱟᱦᱟᱸ ᱡᱟᱦᱟᱸᱴᱟᱜ ᱫᱚᱨᱠᱟᱨ ᱛᱟᱯᱮ ᱱᱚᱰᱮ ᱠᱷᱚᱱ ᱯᱮ ᱰᱟᱣᱩᱱᱞᱳᱰ ᱫᱟᱲᱮᱭᱟᱜᱼᱟ᱾ ᱱᱚᱰᱮ ᱢᱤᱫᱴᱮᱱ ᱠᱟᱛᱷᱟ ᱟᱨ ᱢᱤᱫᱴᱮᱱ ᱤᱧ ᱞᱟᱹᱭᱫᱟ, ᱱᱚᱣᱟ ᱞᱤᱥᱴ ᱢᱚᱫᱽᱫᱷᱮ ᱨᱮ ᱯᱮ ᱨᱚᱠᱚᱢ ᱠᱮᱴᱟᱜᱚᱨᱤ ᱢᱮᱱᱟᱜᱼᱟ᱾ ᱢᱤᱫ ᱫᱚ ᱦᱩᱭᱩᱜ ᱠᱟᱱᱟ ᱮᱞᱤᱡᱤᱵᱮᱞ, ᱮᱞᱤᱡᱤᱵᱮᱞ ᱢᱟᱱᱮ ᱦᱩᱭᱩᱜ ᱠᱟᱱᱟ ᱡᱳᱜᱽᱜᱚ, ᱟᱨ ᱢᱤᱫ ᱫᱚᱠᱚ ᱦᱩᱭᱩᱜ ᱠᱟᱱᱟ ᱤᱱᱮᱞᱤᱡᱤᱵᱮᱞ, ᱩᱱᱠᱩ ᱫᱚ ᱦᱩᱭᱩᱜ ᱠᱟᱱᱟ ᱠᱚ ᱚᱡᱳᱜᱽᱜᱚ᱾ ᱡᱟᱦᱟᱸᱭ ᱠᱚᱣᱟᱜ ᱮᱞᱤᱡᱤᱵᱮᱞ ᱨᱮ ᱛᱟᱹᱞᱤᱠᱟ ᱨᱮ ᱞᱤᱥᱴ ᱨᱮ ᱧᱩᱛᱩᱢ ᱢᱮᱱᱟᱜ ᱛᱟᱯᱮᱭᱟ, ᱩᱱᱠᱩ ᱫᱚ ᱴᱟᱠᱟ ᱯᱮ ᱧᱟᱢᱟ᱾ ᱟᱨ ᱡᱟᱦᱟᱸᱭ ᱠᱚ ᱤᱱᱮᱞᱤᱡᱤᱵᱮᱞ ᱛᱟᱹᱞᱤᱠᱟ ᱨᱮ ᱧᱩᱛᱩᱢ ᱢᱮᱱᱟᱜ ᱛᱟᱯᱮᱭᱟ, ᱩᱱᱠᱩ ᱫᱚ ᱴᱟᱠᱟ ᱵᱟᱝ ᱯᱮ ᱧᱟᱢᱟ᱾ ᱟᱨ ᱢᱤᱫᱴᱮᱱ ᱠᱟᱛᱷᱟ ᱢᱮᱱᱟᱜᱼᱟ ᱱᱚᱣᱟ ᱛᱟᱞᱟᱨᱮ, ᱡᱟᱦᱟᱸᱭ ᱠᱚ CMRO, ᱡᱟᱦᱟᱸ ᱫᱚ ᱫᱤᱫᱤ ᱠᱮ ᱵᱚᱞᱳ ᱨᱮᱠᱚ ᱯᱷᱳᱱ ᱞᱮᱫᱟ, ᱩᱱᱠᱩᱣᱟᱜ ᱦᱚᱸ ᱱᱚᱣᱟ ᱛᱟᱹᱞᱤᱠᱟ ᱢᱮᱱᱟᱜᱼᱟ, ᱩᱱᱠᱩ ᱦᱚᱸ ᱚᱲᱟᱜ ᱨᱮᱱᱟᱜ ᱴᱟᱠᱟ ᱠᱚ ᱧᱟᱢᱟ᱾ ᱥᱟᱶᱛᱮ ᱟᱨ ᱢᱤᱫᱴᱮᱱ ᱡᱟᱦᱟᱸ ᱫᱚ ᱨᱮᱢᱟᱞ, ᱡᱟᱦᱟᱸ ᱠᱚ ᱢᱮᱛᱟᱜ ᱠᱟᱱᱟ ᱯᱨᱟᱠᱨᱤᱛᱤᱠ ᱵᱤᱯᱚᱨᱡᱚᱭ ᱨᱮ ᱡᱟᱦᱟᱸᱭ ᱠᱚ ᱚᱲᱟᱜ ᱠᱚ ᱨᱟᱹᱯᱩᱫ ᱟᱠᱟᱱᱟ, ᱡᱟᱦᱟᱸᱭ ᱠᱚ ᱟᱵᱮᱫᱚᱱ ᱞᱮᱫᱟ ᱵᱞᱚᱠ ᱨᱮ, ᱩᱱᱠᱩᱣᱟᱜ ᱦᱚᱸ ᱛᱟᱹᱞᱤᱠᱟ ᱦᱮᱡ ᱟᱠᱟᱱᱟ᱾ ᱛᱟᱦᱚᱞᱮ ᱱᱚᱝᱠᱟ ᱠᱟᱛᱮ ᱯᱮ ᱧᱮᱞ ᱫᱟᱲᱮᱭᱟᱜᱼᱟ, ᱱᱚᱰᱮ ᱫᱮᱠᱷᱟᱣ ᱟᱯᱮ ᱠᱟᱹᱱᱟᱹᱧ᱾ ᱱᱚᱰᱮ ᱧᱮᱞ ᱛᱟᱵᱚᱱ ᱯᱮ ᱵᱷᱟᱜᱮ ᱴᱷᱤᱠ, ᱤᱱᱫᱤᱯᱩᱨ ᱵᱞᱚᱠ ᱨᱮᱱᱟᱜ ᱤᱧ ᱫᱮᱠᱷᱟᱣ ᱟᱯᱮ ᱠᱟᱱᱟ᱾ ᱱᱚᱣᱟ ᱫᱚ ᱦᱩᱭᱩᱜ ᱠᱟᱱᱟ ᱤᱱᱮᱞᱤᱡᱤᱵᱮᱞ, ᱢᱟᱱᱮ ᱡᱟᱦᱟᱸᱭ ᱫᱚ ᱚᱡᱳᱜᱽᱜᱚ, ᱚᱡᱳᱜᱽᱜᱚ ᱨᱮᱱᱟᱜ ᱛᱟᱹᱞᱤᱠᱟ ᱱᱚᱣᱟᱴᱟᱜ ᱫᱚ᱾ ᱤᱱᱟᱹ ᱛᱟᱭᱱᱚᱢ CMRO, ᱱᱚᱣᱟᱴᱟᱜ ᱫᱚ CMRO ᱨᱮ ᱡᱟᱦᱟᱸ ᱤᱱᱮᱞᱤᱡᱤᱵᱮᱞ ᱦᱮᱱᱟᱜ, CMRO ᱠᱚ ᱯᱷᱳᱱ ᱞᱮᱫᱟ, ᱠᱤᱱᱛᱩ ᱠᱳᱱᱳ ᱠᱟᱨᱚᱱ ᱵᱚᱥᱚᱛᱚ ᱩᱱᱠᱩ ᱚᱡᱳᱜᱽᱜᱚ, ᱥᱟᱨᱵᱷᱮ ᱴᱤᱢ ᱚᱡᱳᱜᱽᱜᱚ ᱠᱚ ᱢᱚᱱᱮ ᱠᱮᱫᱟ, ᱚᱱᱟᱛᱮ ᱤᱱᱮᱞᱤᱡᱤᱵᱮᱞ ᱨᱮ ᱢᱮᱱᱟᱜ ᱠᱚᱣᱟ᱾ ᱤᱱᱟᱹ ᱛᱟᱭᱱᱚᱢ ᱨᱮᱢᱟᱞ, ᱤᱱᱮᱞᱤᱡᱤᱵᱮᱞ, ᱚᱱᱟ ᱚᱡᱳᱜᱽᱜᱚ᱾ ᱤᱱᱟᱹ ᱛᱟᱭᱱᱚᱢ ᱞᱟᱛᱟᱨ ᱥᱮᱫ ᱧᱮᱞ ᱛᱟᱵᱚᱱ ᱯᱮ, ᱡᱟᱦᱟᱸᱭ ᱠᱚ ᱴᱟᱠᱟ ᱠᱚ ᱧᱟᱢ ᱮᱫᱟ, ᱱᱚᱣᱟᱴᱟᱜ ᱫᱚ ᱦᱩᱭᱩᱜ ᱠᱟᱱᱟ ᱴᱟᱠᱟ ᱠᱚ ᱧᱟᱢ ᱮᱫᱟ, ᱤᱞᱤᱡᱤᱵᱮᱞ᱾ ᱤᱱᱟᱹ ᱛᱟᱭᱱᱚᱢ CMRO ᱤᱞᱤᱡᱤᱵᱮᱞ ᱦᱮᱱᱟᱜ ᱠᱚᱣᱟ, ᱤᱱᱟᱹ ᱛᱟᱭᱱᱚᱢ ᱨᱮᱢᱟᱞ ᱤᱞᱤᱡᱤᱵᱮᱞ᱾ ᱱᱚᱝᱠᱟ ᱠᱟᱛᱮ ᱟᱯᱮ ᱞᱤᱥᱴ ᱯᱮ ᱧᱮᱞ ᱫᱟᱲᱮᱭᱟᱜᱼᱟ, ᱯᱨᱚᱛᱛᱮᱠᱴᱤ GP ᱨᱮᱱᱟᱜ, ᱯᱨᱚᱛᱛᱮᱠᱴᱤ ᱵᱞᱚᱠ ᱨᱮᱱᱟᱜ ᱯᱩᱨᱟᱹ ᱛᱟᱹᱞᱤᱠᱟ ᱱᱚᱰᱮ ᱮᱢ ᱢᱮᱱᱟᱜᱼᱟ᱾ ᱢᱟ ᱮᱱᱠᱷᱟᱱ ᱱᱚᱝᱠᱟ ᱠᱟᱛᱮ ᱧᱮᱞ ᱯᱮ ᱚᱠᱚᱭ ᱠᱚ ᱴᱟᱠᱟ ᱯᱮ ᱧᱟᱢ ᱮᱫᱟ, ᱥᱮ ᱵᱞᱚᱠ ᱨᱮ ᱥᱮ ᱱᱤᱡᱮᱨᱟᱜ ᱟᱹᱛᱩ ᱨᱮ ᱚᱠᱚᱭ ᱠᱚ ᱚᱲᱟᱜ ᱨᱮᱱᱟᱜ ᱴᱟᱠᱟ ᱠᱚ ᱧᱟᱢ ᱮᱫᱟ, ᱥᱟᱱᱟᱢ ᱯᱮ ᱧᱮᱞ ᱫᱟᱲᱮᱭᱟᱜᱼᱟ ᱱᱚᱣᱟ ᱵᱷᱤᱰᱤᱭᱳ᱾ ᱱᱚᱣᱟ ᱯᱨᱚᱛᱛᱮᱠᱴᱤ PDF ᱢᱮᱱᱟᱜᱼᱟ, ᱱᱚᱣᱟ PDF download ᱦᱚᱸ ᱠᱚᱨᱟᱣ ᱜᱟᱱᱚᱜᱼᱟ᱾ ᱢᱟ ᱮᱱᱠᱷᱟᱱ ᱟᱨ ᱢᱤᱫᱴᱮᱱ ᱠᱟᱛᱷᱟ, ᱱᱚᱣᱟ ᱡᱟᱦᱟᱸ ᱮᱞᱤᱡᱤᱵᱮᱞ ᱛᱟᱹᱞᱤᱠᱟ ᱨᱮ ᱡᱟᱦᱟᱸ ᱧᱩᱛᱩᱢ ᱢᱮᱱᱟᱜ ᱛᱟᱠᱚᱣᱟ, ᱚᱞᱨᱮᱰᱤ ᱴᱟᱠᱟ ᱫᱚᱠᱚ ᱟᱲᱟᱜ ᱟᱠᱟᱫᱟ᱾ ᱪᱟᱞᱟᱣᱮᱱ 17 ᱛᱟᱹᱨᱤᱠᱷ ᱠᱷᱚᱱ ᱴᱟᱠᱟ, 17/12/2024 ᱠᱷᱚᱱ ᱴᱟᱠᱟ ᱟᱲᱟᱜ ᱮᱛᱚᱦᱚᱵ ᱟᱠᱟᱱᱟ᱾ ᱥᱴᱮᱯ ᱵᱟᱭ ᱥᱴᱮᱯ ᱴᱟᱠᱟ ᱠᱚ ᱟᱲᱟᱜ ᱮᱫᱟ, ᱫᱷᱟᱯ ᱠᱮ ᱫᱷᱟᱯ᱾ ᱥᱟᱱᱟᱢ ᱠᱚᱜᱮ ᱴᱟᱠᱟ ᱯᱮ ᱧᱟᱢᱟ, ᱡᱟᱦᱟᱸᱭ ᱠᱚ ᱮᱞᱤᱡᱤᱵᱮᱞ ᱦᱮᱱᱟᱜ ᱯᱮᱭᱟ ᱥᱟᱱᱟᱢ ᱜᱮ ᱴᱟᱠᱟ ᱯᱮ ᱧᱟᱢᱟ᱾ ᱟᱨ ᱡᱟᱦᱟᱸᱭ ᱠᱚ PWL ᱥᱮ ᱯᱟᱨᱢᱟᱱᱮᱱᱴ ᱳᱭᱮᱴᱤᱝ ᱞᱤᱥᱴ ᱨᱮ ᱡᱟᱦᱟᱸᱭ ᱧᱩᱛᱩᱢ ᱢᱮᱱᱟᱜ ᱛᱟᱠᱚᱣᱟ, ᱩᱱᱠᱩ ᱫᱚ ᱫᱟᱨᱟᱭ ᱠᱟᱱ ᱥᱮᱨᱢᱟ ᱨᱮ ᱴᱟᱠᱟ ᱠᱚ ᱧᱟᱢᱟ᱾ ᱢᱟ ᱮᱱᱠᱷᱟᱱ ᱱᱚᱝᱠᱟ ᱠᱟᱛᱮ ᱛᱟᱹᱞᱤᱠᱟ ᱧᱮᱞ ᱛᱟᱵᱚᱱ ᱯᱮ᱾ ᱟᱨ ᱡᱟᱦᱟᱸᱭ ᱠᱚᱣᱟᱜ ᱧᱩᱛᱩᱢ ᱢᱮᱱᱟᱜᱼᱟ, ᱮᱠᱟᱣᱩᱱᱴ ᱪᱮᱠ ᱛᱟᱵᱚᱱ ᱯᱮ, ᱴᱟᱠᱟ ᱵᱚᱞᱚᱱ ᱠᱟᱱᱟ᱾ ᱢᱟ ᱮᱱᱠᱷᱟᱱ ᱱᱤᱭᱟᱹ ᱜᱮ ᱛᱟᱦᱮᱸ ᱠᱟᱱᱟ ᱛᱮᱦᱮᱧᱟᱜ ᱤᱱᱯᱷᱚᱨᱢᱮᱴᱤᱵᱷ ᱵᱷᱤᱰᱤᱭᱳ ᱫᱚ᱾ ᱱᱤᱝᱠᱟᱹ ᱜᱮ ᱟᱵᱟᱨ ᱱᱟᱣᱟ ᱵᱷᱤᱰᱤᱭᱳ ᱛᱮ ᱥᱮᱴᱮᱨᱚᱜᱼᱟ ᱟᱯᱮ ᱛᱟᱞᱟᱨᱮ᱾ ᱢᱟ ᱮᱱᱠᱷᱟᱱ ᱡᱚᱦᱟᱨ᱾